ᱯᱩᱞᱤᱥ ᱰᱤᱯᱟᱨᱴᱢᱮᱱᱴ ᱨᱮ ᱯᱨᱚᱢᱳᱥᱚᱱ ᱞᱟᱹᱜᱤᱫ ᱛᱮ ᱟᱫᱟᱞᱚᱛ ᱨᱮᱭᱟᱜ ᱡᱟᱞ ᱟᱫᱮᱥ ᱦᱟᱛᱟᱣ ᱠᱟᱛᱮ IAS officer ᱮ ᱛᱮᱭᱟᱨ ᱟᱠᱟᱱᱟ ᱥᱚᱱᱛᱳᱥ ᱵᱷᱟᱨᱢᱟ᱾ ᱯᱩᱞᱤᱥ ᱨᱮᱭᱟᱜ ᱪᱟᱹᱠᱨᱤ ᱠᱷᱚᱱ IAS officer ᱨᱮ ᱯᱨᱚᱢᱳᱥᱚᱱ ᱮ ᱧᱟᱢ ᱞᱮᱫᱼᱟ ᱥᱚᱱᱛᱳᱥ ᱵᱷᱟᱨᱢᱟ᱾ इनका प्रमोशन ड्यू था, इनका IAS award होने वाला था और उस समय पे एक फर्जी जो है न्यायालय की प्रति तैयार की गई और उसका इस्तेमाल इनके द्वारा किया गया। ᱩᱛᱛᱚᱨ ᱯᱨᱚᱫᱮᱥ ᱯᱚᱱᱚᱛ ᱨᱮ 11 ᱡᱩᱞᱟᱭ ᱦᱤᱞᱳᱜ ᱠᱟᱠᱳᱨᱤ ᱴᱚᱴᱷᱟ ᱠᱷᱚᱱ ᱵᱟᱨ ᱦᱚᱲ ᱠᱚ ᱮᱨᱮᱥᱴ ᱟᱠᱟᱫ ᱠᱤᱱᱟ ᱩᱛᱛᱚᱨ ᱯᱨᱚᱫᱮᱥ ᱯᱚᱱᱚᱛ ᱨᱮᱱ ᱯᱩᱞᱤᱥ᱾ ᱥᱟᱶᱛᱮ ᱢᱤᱫᱴᱟᱝ ᱜᱷᱟᱨᱚᱸᱡᱽ ᱠᱷᱚᱱ ᱟᱹᱰᱤ ᱜᱟᱱ ᱡᱤᱱᱤᱥ ᱦᱚᱸᱠᱚ ᱩᱫᱽᱫᱷᱟᱨ ᱟᱠᱟᱫᱟ ᱯᱩᱞᱤᱥ᱾ ATS ᱨᱮᱱ ᱴᱤᱢ ᱚᱱᱟ ᱜᱷᱚᱴᱚᱱ ᱤᱫᱤ ᱠᱟᱛᱮ ᱵᱟᱹᱲᱛᱤ ᱛᱚᱛᱛᱷᱚ ᱧᱟᱢ ᱞᱟᱹᱜᱤᱫ ᱛᱮ ᱛᱩᱝᱠᱷᱤ ᱛᱟᱞᱟᱥ ᱨᱮ ᱱᱤᱛ ᱦᱚᱸ ᱢᱮᱱᱟᱜ ᱠᱚᱜᱮᱭᱟ᱾ ᱛᱮᱦᱮᱧ ᱫᱚ ᱣᱟᱨᱞᱰ ᱯᱚᱯᱩᱞᱮᱥᱚᱱ ᱰᱮ ᱠᱟᱱᱟ ᱟᱨ ᱱᱚᱣᱟ ᱣᱟᱨᱞᱰ ᱯᱚᱯᱩᱞᱮᱥᱚᱱ ᱰᱮ ᱨᱮ ᱩᱛᱛᱚᱨ ᱯᱨᱚᱫᱮᱥ ᱯᱚᱱᱚᱛ ᱨᱮᱱ ᱥᱤᱨᱟᱹ ᱢᱚᱱᱛᱨᱤ ᱡᱳᱜᱤ ᱟᱫᱤᱛᱛᱚᱱᱟᱛᱷ ᱩᱛᱛᱚᱨ ᱯᱨᱚᱫᱮᱥ ᱯᱚᱱᱚᱛ ᱞᱟᱹᱜᱤᱫ ᱱᱟᱣᱟ ᱟᱹᱱ ᱟᱹᱨᱤ ᱦᱟᱢ ᱫᱳ ᱦᱟᱢᱟᱨᱟ ᱫᱳ ᱨᱮᱭᱟᱜ ᱠᱟᱛᱷᱟᱭ ᱩᱪᱷᱟᱹᱱ ᱠᱮᱜᱼᱟ᱾ ᱱᱚᱣᱟ ᱟᱭᱤᱱ ᱞᱮᱠᱟᱛᱮ ᱩᱛᱛᱚᱨ ᱯᱨᱚᱫᱮᱥ ᱯᱚᱱᱚᱛ ᱨᱮ ᱡᱟᱦᱟᱸᱭ ᱢᱟᱹᱱᱢᱤ ᱵᱟᱨ ᱜᱚᱴᱟᱝ ᱜᱤᱫᱽᱨᱟᱹ ᱠᱷᱚᱱ ᱵᱟᱹᱲᱛᱤ ᱜᱤᱫᱽᱨᱟᱹᱭ ᱦᱟᱢᱮᱴ ᱞᱮᱠᱚ ᱠᱷᱟᱱ ᱵᱟᱝ ᱮ ᱧᱟᱢᱟ ᱥᱚᱨᱠᱟᱨ ᱠᱷᱚᱱᱟᱜ ᱥᱩᱡᱳᱜᱽ ᱥᱩᱵᱤᱫᱷᱟ᱾ 11 ᱟᱱᱟᱝ ᱡᱩᱞᱟᱭ ᱦᱤᱞᱳᱜ ᱵᱤᱦᱟᱨ ᱯᱚᱱᱚᱛ ᱨᱮᱭᱟᱜ ᱯᱟᱴᱱᱟ ᱥᱟᱶᱛᱮ ᱟᱰᱮ ᱴᱚᱴᱷᱟ ᱨᱮ ᱟᱹᱰᱤ ᱵᱟᱹᱲᱛᱤ ᱫᱟᱜ ᱡᱟᱹᱲᱤ ᱦᱩᱭ ᱞᱮᱱᱟ᱾ ᱫᱟᱜ ᱡᱟᱹᱲᱤ ᱦᱩᱭᱮᱱ ᱠᱷᱟᱹᱛᱤᱨ ᱵᱤᱦᱟᱨ ᱯᱚᱱᱚᱛ ᱨᱮᱱ ᱟᱹᱰᱤ ᱜᱟᱱ ᱢᱟᱹᱱᱢᱤ ᱟᱹᱰᱤ ᱱᱟᱯᱟᱭ ᱠᱚ ᱟᱴᱠᱟᱨ ᱠᱮᱜᱼᱟ ᱞᱚᱞᱚ ᱥᱤᱛᱩᱝ ᱠᱷᱚᱱ᱾ ᱯᱩᱭᱞᱩ ᱠᱷᱚᱱ ᱜᱮ ᱦᱚᱭ ᱦᱤᱸᱥᱤᱫ ᱵᱟᱠᱷᱳᱞ ᱨᱮᱱ ᱟᱹᱢᱟᱹᱞᱤᱭᱟᱹ ᱠᱚ ᱯᱟᱴᱱᱟ ᱥᱟᱶᱛᱮ ᱟᱰᱮ ᱴᱚᱴᱷᱟ ᱨᱮ ᱫᱟᱜ ᱡᱟᱹᱲᱤ ᱥᱟᱶᱛᱮ ᱥᱮᱨᱢᱟ ᱨᱮᱦᱚᱸ ᱨᱤᱢᱤᱞ ᱠᱚ ᱛᱟᱦᱮᱱᱟ ᱢᱮᱱᱛᱮ ᱠᱚ ᱞᱟᱹᱭ ᱪᱷᱟᱹᱴᱭᱟᱹᱨ ᱞᱮᱜᱼᱟ᱾ ᱥᱮᱱᱴᱨᱟᱞ ᱤᱭᱩᱱᱤᱭᱚᱱ ᱦᱳᱢ ᱢᱤᱱᱤᱥᱴᱟᱨ ᱚᱢᱤᱛ ᱥᱟᱦ ᱜᱩᱡᱽᱨᱟᱴ ᱯᱚᱱᱚᱛ ᱨᱮᱭᱟᱜ ᱟᱦᱢᱮᱫᱟᱵᱟᱫ ᱵᱳᱯᱟᱞ ᱴᱚᱴᱷᱟ ᱨᱮ ᱢᱤᱫᱴᱟᱝ ᱥᱤᱴᱤ ᱥᱤᱵᱤᱠ ᱥᱮᱱᱴᱟᱨ ᱮ ᱩᱰᱷᱟᱹᱣ ᱥᱟᱹᱜᱩᱱ ᱠᱮᱜᱼᱟ᱾ ᱤᱭᱩᱱᱤᱭᱚᱱ ᱦᱳᱢ ᱢᱤᱱᱤᱥᱴᱟᱨ ᱚᱢᱤᱛ ᱥᱟᱦ ᱫᱚ 3 ᱢᱟᱦᱟ ᱞᱟᱹᱜᱤᱫ ᱜᱩᱡᱽᱨᱟᱴ ᱥᱚᱯᱷᱚᱨ ᱨᱮᱜᱮᱭ ᱛᱟᱦᱮᱱᱟ᱾ ᱫᱤᱞᱞᱤ ᱯᱚᱱᱚᱛ ᱨᱮᱭᱟᱜ ᱩᱛᱛᱚᱢ ᱱᱚᱜᱚᱨ ᱴᱚᱴᱷᱟ ᱨᱮᱱ ᱵᱟᱨᱭᱟ ᱢᱟᱹᱱᱢᱤ ᱰᱟᱠᱟᱛᱤ ᱥᱟᱶᱛᱮ ᱟᱹᱰᱤ ᱜᱟᱱ ᱵᱮᱵᱟᱹᱲᱤᱡ ᱠᱟᱹᱢᱤ ᱥᱟᱶᱛᱮ ᱡᱚᱯᱲᱟᱣ ᱠᱤᱱ ᱛᱟᱦᱮᱸ ᱠᱟᱱᱟ᱾ ᱫᱤᱞᱞᱤ ᱯᱩᱞᱤᱥ 11 ᱡᱩᱞᱟᱭ ᱦᱤᱞᱳᱜ ᱩᱱᱠᱤᱱ ᱦᱚᱲ ᱠᱚ ᱮᱨᱮᱥᱴ ᱟᱠᱟᱫ ᱠᱤᱱᱟ᱾ ᱛᱚᱵᱮ ᱩᱱᱠᱤᱱ ᱠᱩᱢᱵᱽᱲᱩ ᱧᱩᱛᱩᱢ ᱛᱮ ᱱᱚᱣᱟ ᱢᱟᱲᱟᱝ ᱨᱮᱜᱮ ᱚᱵᱷᱤᱡᱳᱜᱽ ᱛᱟᱦᱮᱸ ᱠᱟᱱᱟ, ᱵᱟᱝᱢᱟ ᱩᱱᱠᱤᱱ ᱫᱚ ᱤᱞᱮᱠᱴᱨᱤᱠ ᱰᱤᱯᱟᱨᱴᱢᱮᱱᱴ ᱨᱮᱱ ᱠᱟᱹᱢᱤᱭᱟᱹ ᱞᱮᱠᱟᱛᱮ ᱟᱹᱠᱤᱱᱟᱜ ᱩᱯᱨᱩᱢ ᱮᱢ ᱠᱟᱛᱮ ᱟᱹᱰᱤ ᱜᱟᱱ ᱴᱚᱴᱷᱟ ᱠᱷᱚᱱ ᱠᱟᱹᱣᱰᱤ ᱟᱹᱨᱤ ᱥᱟᱶᱛᱮ ᱥᱚᱱᱟ ᱨᱩᱯᱟᱹ ᱠᱚᱦᱚᱸ ᱠᱤᱱ ᱠᱩᱢᱵᱽᱲᱩ ᱞᱮᱫᱼᱟ᱾ ᱵᱷᱟᱨᱚᱛ ᱫᱤᱥᱚᱢ ᱨᱮ ᱵᱟᱹᱭ ᱵᱟᱹᱭ ᱛᱮ ᱠᱚᱢ ᱦᱤᱡᱩᱜ ᱠᱟᱱᱟ ᱠᱳᱨᱳᱱᱟ ᱞᱮᱠᱟᱱ ᱢᱟᱨᱟᱝ ᱟᱡᱟᱨ᱾ ᱯᱟᱨᱚᱢᱮᱱ 24 ᱴᱟᱲᱟᱝ ᱢᱩᱫᱽᱨᱮ ᱵᱷᱟᱨᱚᱛ ᱫᱤᱥᱚᱢ ᱨᱮ ᱱᱟᱣᱟ ᱛᱮ ᱠᱳᱨᱳᱱᱟ ᱟᱡᱟᱨ ᱛᱮᱠᱚ ᱥᱤᱢᱵᱟᱹᱲ ᱦᱚᱪᱚ ᱟᱠᱟᱱᱟ 41,506 ᱜᱚᱴᱟᱝ ᱦᱚᱲ ᱟᱨ ᱠᱚ ᱜᱚᱡ ᱜᱩᱨ ᱟᱠᱟᱱᱟ 8,095 ᱜᱚᱴᱟᱝ ᱦᱚᱲ᱾ ᱛᱚᱵᱮ ᱱᱤᱛ ᱦᱟᱹᱵᱤᱡ ᱛᱮ ᱵᱷᱟᱨᱚᱛ ᱫᱤᱥᱚᱢ ᱨᱮ ᱠᱳᱨᱳᱱᱟ ᱟᱡᱟᱨ ᱨᱮᱭᱟᱜ ᱴᱤᱠᱟ ᱠᱚ ᱧᱟᱢ ᱟᱠᱟᱫᱼᱟ 37 ᱠᱳᱴᱤ 60 ᱞᱟᱠᱷ ᱠᱷᱚᱱ ᱦᱚᱸ ᱵᱟᱹᱲᱛᱤ ᱦᱚᱲ᱾ ᱵᱚᱞᱤᱣᱩᱰ ᱥᱤᱱᱮᱢᱟ ᱡᱚᱜᱚᱛ ᱨᱮᱱ ᱢᱟᱨᱟᱝ ᱮᱠᱴᱚᱨ ᱪᱟᱝᱠᱤ ᱯᱟᱱᱰᱤ ᱨᱮᱱ ᱡᱟᱱᱟᱢ ᱟᱭᱳ ᱯᱟᱨᱚᱢᱮᱱ 10 ᱟᱱᱟᱝ ᱡᱩᱞᱟᱭ ᱦᱤᱞᱳᱜ ᱫᱷᱟᱹᱨᱛᱤᱯᱩᱨᱤ ᱵᱟᱹᱜᱤ ᱠᱟᱛᱮ ᱥᱚᱨᱚᱜᱽᱯᱩᱨᱤ ᱨᱮᱭ ᱵᱟᱥᱟᱭᱮᱱᱟ᱾ ᱩᱱᱤᱭᱟᱜ ᱢᱩᱪᱟᱹᱫ ᱠᱟᱹᱢᱤ ᱦᱚᱨᱟ ᱨᱮ ᱵᱚᱞᱤᱣᱩᱰ ᱨᱮᱱ ᱟᱹᱰᱤ ᱜᱟᱱ ᱱᱟᱢᱟᱱ ᱮᱠᱴᱚᱨ ᱠᱚᱦᱚᱸ ᱠᱚ ᱥᱮᱴᱮᱨ ᱞᱮᱱᱟ᱾ ᱥᱟᱶᱛᱮ ᱜᱷᱟᱨᱚᱸᱡᱽ ᱨᱮᱱ ᱥᱟᱱᱟᱢ ᱦᱚᱲ ᱜᱮ ᱫᱩᱠ ᱠᱚ ᱥᱚᱫᱚᱨᱟᱫ ᱠᱚᱣᱟ᱾ ᱩᱲᱤᱥᱥᱟ ᱯᱚᱱᱚᱛ ᱨᱮᱭᱟᱜ ᱠᱟᱞᱟᱦᱟᱱᱫᱤ ᱴᱚᱴᱷᱟ ᱨᱮ ᱵᱤᱨ ᱵᱩᱨᱩ ᱨᱮᱱ ᱡᱤᱵᱽ ᱡᱤᱭᱟᱹᱞᱤ ᱠᱚ ᱜᱚᱡ ᱢᱟᱢᱞᱟ ᱥᱟᱛᱮ ᱡᱚᱯᱲᱟᱣ ᱛᱟᱦᱮᱸ ᱠᱟᱱ ᱢᱤᱫᱴᱟᱝ ᱚᱱᱛᱚᱨᱨᱟᱥᱴᱨᱤᱭᱚ ᱨᱮᱠᱮᱴ ᱥᱟᱢᱟᱝ ᱨᱮ ᱦᱮᱡ ᱟᱠᱟᱱᱟ᱾ ᱟᱨ ᱚᱱᱟ ᱠᱟᱹᱢᱤ ᱥᱟᱶᱛᱮ ᱡᱚᱯᱲᱟᱣ ᱟᱠᱟᱱ ᱤᱨᱟᱹᱞ ᱜᱚᱴᱟᱝ ᱦᱚᱲ ᱫᱚᱠᱚ ᱮᱨᱮᱥᱴ ᱦᱚᱪᱚ ᱟᱠᱟᱱᱟ ᱩᱲᱤᱥᱥᱟ ᱯᱩᱞᱤᱥ ᱴᱷᱮᱱ᱾ ᱮᱨᱮᱥᱴ ᱦᱚᱪᱚ ᱟᱠᱟᱱ ᱩᱱᱠᱩ ᱦᱚᱲ ᱴᱷᱮᱱ ᱠᱷᱚᱱ ᱧᱟᱢ ᱟᱠᱟᱱᱟ ᱤᱨᱟᱹᱞ ᱜᱚᱴᱟᱝ ᱛᱟᱹᱨᱩᱵᱟᱜ ᱦᱟᱨᱛᱟ ᱥᱟᱶᱛᱮ ᱨᱚᱭᱮᱞ ᱵᱮᱝᱜᱚᱞ ᱴᱟᱭᱜᱟᱨᱟᱜ ᱦᱟᱨᱛᱟ ᱦᱚᱸ ᱧᱟᱢ ᱟᱠᱟᱱᱟ᱾ ᱚᱥᱴᱨᱮᱞᱤᱭᱟ ᱨᱮᱱ ᱴᱮᱱᱤᱥ ᱠᱷᱮᱞᱳᱸᱰᱤᱭᱟᱹ ᱮᱠᱥᱞᱮᱠᱥ ᱵᱟᱨᱴᱤ 10 ᱟᱱᱟᱝ ᱡᱩᱞᱟᱭ ᱨᱮ ᱯᱩᱭᱞᱩ ᱩᱭᱤᱢᱵᱞᱰᱚᱱ ᱥᱤᱨᱯᱟᱹᱭ ᱡᱤᱛᱠᱟᱹᱨ ᱟᱠᱟᱱᱟ᱾ ᱵᱟᱨᱴᱤ ᱫᱚ ᱪᱮᱠ ᱯᱨᱚᱡᱟᱛᱚᱱᱛᱨᱚ ᱨᱮᱱ ᱠᱟᱨᱳᱞᱤᱱᱟ ᱯᱞᱤᱥᱠᱳᱵᱷᱟ 3-6 ᱜᱳᱞ ᱛᱮᱭ ᱦᱟᱨᱟᱣ ᱞᱮᱫᱮᱭᱟ᱾ ᱛᱚᱵᱮ ᱵᱟᱨᱴᱤ ᱫᱚ ᱱᱚᱣᱟ ᱢᱟᱲᱟᱝ 2018 ᱥᱟᱹᱦᱤᱛ ᱨᱮᱦᱚᱸ US open ᱥᱤᱨᱯᱟᱹᱭ ᱡᱤᱛᱠᱟᱹᱨ ᱞᱮᱱᱟ᱾